ᱵᱟᱸᱠᱩᱲᱟ ᱦᱚᱱᱚᱛ ᱨᱮᱭᱟᱜ ᱡᱷᱚᱛᱚ ᱠᱷᱚᱱ ᱢᱟᱨᱟᱝ ᱵᱤᱨ ᱠᱷᱚᱱ ᱧᱟᱢᱚᱜ ᱥᱚᱢᱯᱚᱫ ᱫᱚ ᱦᱩᱭᱩᱜ ᱠᱟᱱᱟ ᱢᱟᱛᱠᱚᱢ᱾ ᱛᱚᱵᱮ ᱚᱱᱟ ᱥᱩᱨ ᱥᱩᱯᱩᱨ ᱨᱤᱱ ᱦᱚᱲ ᱠᱚ ᱢᱟᱛᱠᱚᱢ ᱦᱟᱞᱟᱝ ᱠᱟᱛᱮᱱ ᱜᱮ ᱟᱠᱚᱣᱟᱜ ᱡᱤᱣᱤ ᱠᱚ ᱠᱷᱟᱸᱰᱟᱣᱟ ᱟᱨ ᱚᱱᱟ ᱟᱹᱠᱷᱨᱤᱧ ᱠᱟᱛᱮᱱ ᱜᱮ᱾ ᱚᱸᱰᱮ ᱨᱤᱱ ᱦᱚᱲ ᱠᱚ ᱟᱭᱢᱟ ᱟᱱᱟᱴ ᱨᱮ ᱮᱴᱠᱮᱴᱚᱬᱮ ᱨᱮᱠᱚ ᱛᱟᱦᱮᱸᱭᱮᱱᱟ, ᱤᱱᱟᱹ ᱨᱮᱦᱚᱸ ᱢᱟᱛᱠᱚᱢ ᱟᱹᱠᱷᱨᱤᱧ ᱠᱟᱛᱮᱱ ᱠᱟᱹᱡ ᱛᱟᱞᱟᱝ ᱠᱚ ᱩᱥᱟᱹᱥ ᱧᱚᱜᱚᱜᱼᱟ᱾ ᱵᱟᱸᱠᱩᱲᱟ ᱡᱤᱞᱟ ᱨᱮᱭᱟᱜ ᱵᱤᱥᱱᱩᱯᱩᱨ, ᱡᱚᱭᱯᱩᱨ, ᱨᱟᱭᱯᱩᱨ ᱟᱨ ᱥᱟᱨᱮᱝᱜᱟ ᱥᱟᱶᱛᱮ ᱥᱳᱱᱟᱢᱩᱠᱷᱤ ᱨᱮᱱ ᱟᱹᱰᱤ ᱟᱭᱢᱟ ᱜᱷᱟᱨᱚᱸᱡᱽ ᱨᱮᱱ ᱦᱚᱲ ᱜᱮ ᱢᱟᱛᱠᱚᱢ ᱟᱹᱠᱷᱨᱤᱧ ᱠᱟᱛᱮᱱ ᱟᱠᱚᱣᱟᱜ ᱡᱤᱭᱚᱱ ᱠᱚ ᱠᱷᱟᱸᱰᱟᱣᱮᱫᱼᱟ᱾ ᱧᱮᱞᱟᱵᱚᱱ ᱱᱚᱣᱟ ᱤᱫᱤ ᱠᱟᱛᱮᱱ ᱢᱤᱫᱴᱟᱝ ᱨᱮᱛᱮᱫ᱾ ᱯᱚᱥᱪᱤᱢ ᱵᱟᱝᱞᱟ ᱯᱚᱱᱚᱛ ᱨᱮᱭᱟᱜ ᱵᱟᱸᱠᱩᱲᱟ ᱡᱮᱞᱟ ᱵᱚᱱᱚᱡᱽ ᱥᱚᱢᱯᱚᱫ ᱞᱮᱠᱟᱛᱮ ᱢᱤᱫ ᱢᱟᱨᱟᱝ ᱩᱯᱨᱩᱢ ᱢᱮᱱᱟᱜᱼᱟ᱾ ᱟᱨ ᱚᱱᱟ ᱠᱚ ᱢᱩᱫᱽᱨᱮ ᱢᱟᱛᱠᱚᱢ ᱦᱚᱸ ᱢᱟᱨᱟᱝ ᱵᱚᱱᱚᱡᱽ ᱥᱚᱢᱯᱚᱫ ᱠᱟᱱᱟ ᱵᱟᱸᱠᱩᱲᱟ ᱡᱮᱞᱟ ᱞᱟᱹᱜᱤᱫ ᱛᱮ᱾ ᱪᱮᱫᱟᱜ ᱥᱮ ᱵᱟᱸᱠᱩᱲᱟ ᱡᱮᱞᱟ ᱡᱚᱝᱜᱚᱞ ᱢᱚᱦᱚᱞ ᱴᱚᱴᱷᱟ ᱨᱮ ᱢᱮᱱᱟᱜᱼᱟ ᱟᱨ ᱪᱟᱹᱛ ᱵᱟᱹᱭᱥᱟᱹᱠᱷ ᱚᱠᱛᱚ ᱨᱮ ᱡᱚᱝᱜᱚᱞ ᱢᱚᱦᱚᱞ ᱴᱚᱴᱷᱟ ᱨᱮ ᱪᱟᱥ ᱟᱵᱟᱫ ᱟᱹᱰᱤ ᱜᱮ ᱠᱚᱢ ᱦᱩᱭᱩᱜᱼᱟ᱾ ᱢᱤᱫ ᱠᱟᱛᱷᱟ ᱛᱮ ᱞᱟᱹᱭ ᱜᱟᱱᱚᱜᱼᱟ, ᱱᱚᱝᱠᱟᱱ ᱚᱠᱛᱚ ᱨᱮ ᱡᱚᱝᱜᱚᱞ ᱢᱚᱦᱚᱞ ᱴᱚᱴᱷᱟ ᱨᱮ ᱪᱟᱥ ᱟᱵᱟᱫ ᱵᱟᱝ ᱜᱮ ᱦᱩᱭᱩᱜᱼᱟ᱾ ᱚᱱᱟᱛᱮ ᱱᱚᱝᱠᱟᱱ ᱚᱠᱛᱚ ᱨᱮ ᱵᱟᱸᱠᱩᱲᱟ ᱡᱮᱞᱟ ᱨᱮᱭᱟᱜ ᱵᱤᱥᱱᱩᱯᱩᱨ, ᱡᱚᱭᱯᱩᱨ, ᱨᱟᱭᱯᱩᱨ, ᱥᱟᱨᱮᱝᱜᱟ ᱟᱨ ᱥᱳᱱᱟᱢᱩᱠᱷᱤ ᱥᱟᱶᱛᱮ ᱟᱹᱰᱤ ᱟᱭᱢᱟ ᱴᱚᱴᱷᱟ ᱨᱮᱱ ᱟᱹᱰᱤ ᱟᱭᱢᱟ ᱜᱷᱟᱨᱚᱸᱡᱽ ᱨᱮᱱ ᱦᱚᱲ ᱜᱮ ᱱᱟᱦᱟᱜ ᱚᱠᱛᱚ ᱨᱮ ᱵᱤᱨ ᱜᱟᱡᱟᱲ ᱨᱮ ᱢᱟᱛᱠᱚᱢ ᱦᱟᱞᱟᱝ ᱠᱚ ᱪᱟᱞᱟᱜᱼᱟ ᱟᱨ ᱚᱱᱟ ᱢᱟᱛᱠᱚᱢ ᱦᱟᱞᱟᱝ ᱟᱹᱜᱩ ᱠᱟᱛᱮ ᱚᱱᱟ ᱟᱹᱠᱷᱨᱤᱧ ᱠᱟᱛᱮ ᱜᱮ ᱱᱟᱦᱟᱜ ᱚᱠᱛᱚ ᱨᱮ ᱟᱠᱚᱣᱟᱜ ᱡᱤᱭᱚᱱ ᱠᱚ ᱠᱷᱟᱸᱰᱟᱣ ᱮᱫᱟ᱾ যে 1 মাস কুড়াত পারলে সব বাগিয়ে গুছিয়ে 2-3 হাজার টাকা হবে। ওই যে পাতা চোতা করে খাই আমরা। ওই যে 20-25 টাকা কেজি। এতে কি সংসার চলে? চলে নাই তো, ওই যে বলছি, এই এদিক সেদিক করে চালাতে হয়, পাতা, কাঠ, মাঠের কাজ, যেটা জানি আর কি, সেইটাই করে চালাই সংসারটি। মোটামুটি মাসটার অপেক্ষা করে থাকি, যে খাটাখাটি করি, গাছ মানে গোড়া টোড়া বাগাতে হয়, আর হয়তো ওই এই মাসটার মধ্যে কুড়ি কুড়ি মানে 10-15 দিন ওই দুটি চারটি, দুটি চারটি করে হয়, দিয়ে মোটামুটি হাজার দুয়েক টাকা আর এরকম রোজগার হয়। কত টাকা কেজি বিক্রি করছেন? এখন 20 টাকা দর দিয়ে গেছে, এখন তো আমরা মূল দিই না, একবারে দিই। ᱛᱚᱵᱮ ᱱᱤᱛᱚᱜ ᱵᱟᱹᱭ ᱵᱟᱹᱭ ᱛᱮ ᱵᱤᱨ ᱜᱟᱡᱟᱲ ᱠᱚ ᱠᱚᱢ ᱦᱤᱡᱩᱜ ᱠᱟᱱᱛᱮ ᱢᱟᱛᱠᱚᱢ ᱫᱟᱨᱮ ᱨᱮᱭᱟᱜ ᱞᱮᱠᱷᱟ ᱦᱚᱸ ᱟᱹᱰᱤ ᱜᱮ ᱠᱚᱢᱟᱜ ᱠᱟᱱᱟ᱾ ᱟᱛᱳ ᱚᱲᱟᱜ ᱴᱚᱴᱷᱟ ᱨᱮᱫᱚ ᱢᱟᱛᱠᱚᱢ ᱡᱚ ᱨᱮ ᱟᱹᱰᱤ ᱟᱭᱢᱟ ᱯᱚᱨᱤᱢᱟᱱ ᱥᱚᱨᱠᱚᱨᱟ, ᱵᱷᱤᱴᱟᱢᱤᱱ ᱟᱨ ᱠᱮᱞᱥᱤᱭᱟᱢ ᱦᱚᱸ ᱢᱮᱱᱟᱜᱼᱟ᱾ ᱟᱨ ᱚᱱᱟ ᱠᱷᱟᱹᱛᱤᱨ ᱜᱮ ᱟᱛᱳ ᱚᱲᱟᱜ ᱨᱮᱱ ᱦᱚᱲ ᱢᱟᱛᱠᱚᱢ ᱡᱚ ᱫᱚ ᱩᱛᱩ ᱨᱮ ᱞᱟᱜᱟᱣ ᱥᱟᱶᱛᱮ ᱜᱟᱹᱭ ᱰᱟᱝᱨᱟ ᱢᱤᱦᱩ ᱢᱮᱨᱚᱢ ᱦᱚᱸᱠᱚ ᱡᱚᱢ ᱦᱚᱪᱚ ᱠᱚᱣᱟ᱾ ᱟᱨ ᱢᱟᱛᱠᱚᱢ ᱨᱮᱭᱟᱜ ᱥᱩᱱᱩᱢ ᱛᱮ ᱦᱚᱲᱢᱚ ᱨᱮᱭᱟᱜ ᱪᱚᱨᱢᱚ ᱨᱳᱜᱽ ᱦᱚᱸ ᱪᱟᱵᱟᱜ ᱜᱮᱭᱟ᱾ এই মাছটি তো মূল কুড়াই, এই মাছে কুড়িয়ে মোটামুটি তোমার 5000, 3000 এরকম ইনকাম হয় এই মাসটুকু। আর তাছাড়া তো কিছু হয়নি। আর সারা বছরের মধ্যে এই মাছটি মূল হয় চৈত্র মাসে। এসব করেই চলে যায়, জঙ্গলে পাতা এসব করে চলে যায়। 1000 টাকাই ধরো এখন লো। টাকা তুই হবে, দামের লিয়ে তবে রে। আর কি অপেক্ষা করে থাকি, এই তোমার চৈত মাসে মোটামুটি 2500-2500, 3000 টাকা তো নিয়ে ধরতে পারো, 3000 টাকাই হইল। ফের আগের মতন তো আর মূল হয় না অতটা। ᱛᱚᱵᱮ ᱚᱱᱟ ᱴᱚᱴᱷᱟ ᱨᱮᱱ ᱥᱩᱨ ᱥᱩᱯᱩᱨ ᱦᱚᱲ ᱴᱷᱮᱱ ᱠᱷᱚᱱ ᱵᱟᱰᱟᱭ ᱧᱟᱢ ᱟᱠᱟᱱᱟ, ᱜᱚᱴᱟ ᱪᱟᱹᱛ ᱢᱟᱥ ᱢᱟᱛᱠᱚᱢ ᱠᱚ ᱦᱟᱞᱟᱝ ᱞᱮᱠᱷᱟᱱ ᱢᱤᱫ ᱪᱟᱸᱫᱚ ᱨᱮ 2500 ᱠᱷᱚᱱ 3000 ᱴᱟᱠᱟ ᱨᱳᱡᱽᱜᱟᱨ ᱦᱩᱭᱩᱜ ᱠᱟᱱ ᱛᱟᱠᱚᱣᱟ᱾ ᱪᱮᱫᱟᱜ ᱥᱮ ᱪᱟᱹᱛ ᱢᱟᱥ ᱨᱮ ᱮᱴᱟᱜ ᱠᱟᱹᱢᱤ ᱪᱮᱫ ᱦᱚᱸ ᱵᱟᱹᱱᱩᱜᱼᱟ᱾ ᱟᱨ ᱚᱱᱟ ᱠᱷᱟᱹᱛᱤᱨ ᱜᱮ ᱜᱚᱴᱟ ᱪᱟᱹᱛ ᱢᱟᱥ ᱦᱟᱹᱵᱤᱡ ᱛᱮ ᱵᱟᱸᱠᱩᱲᱟ ᱡᱮᱞᱟ ᱨᱮᱱ ᱟᱭᱢᱟ ᱴᱚᱴᱷᱟ ᱨᱮᱱ ᱦᱚᱲ ᱜᱮ ᱢᱟᱛᱠᱚᱢ ᱠᱚ ᱦᱟᱞᱟᱝᱟ᱾ ᱟᱨ ᱚᱱᱟ ᱦᱟᱞᱟᱝ ᱠᱟᱛᱮᱫ ᱜᱮ ᱪᱟᱹᱛ ᱪᱟᱸᱫᱳ ᱨᱮᱭᱟᱜ ᱥᱚᱝᱥᱟᱨ ᱨᱮᱭᱟᱜ ᱠᱷᱚᱨᱚᱪ ᱠᱚ ᱪᱟᱞᱟᱣᱟ᱾ ᱵᱟᱸᱠᱩᱲᱟ ᱠᱷᱚᱱ ᱥᱩᱫᱤᱯ ᱠᱩᱱᱰᱩᱣᱟᱜ ᱨᱤᱯᱳᱨᱴ, ᱴᱨᱟᱭᱤᱵᱽ ᱴᱤᱵᱷᱤ᱾